ᱵᱟᱹᱛᱤ ᱠᱚᱢ ᱡᱮᱨᱮᱫ ᱞᱮᱠᱷᱟᱡ ᱦᱤᱡᱩᱜ ᱜᱮᱭᱟ ᱵᱤᱞ, ᱵᱟᱹᱛᱤ ᱠᱚᱢ ᱡᱮᱨᱮᱫ ᱞᱮᱠᱷᱟᱡ ᱦᱤᱡᱩᱜ ᱜᱮᱭᱟ ᱵᱤᱞ, ᱟᱨ ᱞᱟᱡᱟ ᱥᱚᱨᱚᱢᱮᱢ ᱛᱮᱭᱟᱨ ᱞᱮᱠᱷᱟᱡ ᱵᱷᱟᱭᱨᱟᱞᱚᱜ ᱜᱮᱭᱟ ᱨᱤᱞᱥ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱᱟ, ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱳᱠᱮ᱾ ᱛᱚ ᱛᱮᱦᱮᱧ ᱫᱚ ᱟᱵᱟᱨᱚ ᱴᱷᱟᱲᱜᱮ ᱥᱟᱱᱛᱟᱞᱤ ᱨᱤᱞᱥ ᱤᱧ ᱟᱹᱜᱩ ᱟᱠᱟᱫ ᱛᱟᱵᱚᱱᱟ᱾ ᱛᱮᱦᱮᱧ ᱨᱮᱱᱟᱜ ᱨᱤᱞᱥ ᱯᱮ ᱧᱮᱞ ᱞᱮᱠᱷᱟᱡ ᱢᱟᱫᱟ ᱥᱩᱠ ᱫᱚ ᱜᱚᱨᱚᱢᱚᱜ ᱛᱟᱯᱮᱭᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱯᱮ ᱱᱟᱣᱟ ᱠᱟᱱᱟ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱛᱮᱦᱮᱧᱟᱜ ᱠᱷᱮᱞᱟ ᱫᱚᱵᱚᱱ ᱥᱩᱨᱩ ᱞᱮᱜᱮ᱾ আসো খেলবো, খেলা হবে, খেলা হবে। ᱦᱚᱲ ᱛᱮᱫᱚ ᱦᱟᱹᱠᱩ ᱟᱨ ᱤᱝᱞᱤᱥ ᱛᱮᱫᱚ ᱯᱷᱤᱥ, ᱦᱚᱲ ᱛᱮᱫᱚ ᱦᱟᱹᱠᱩ ᱟᱨ ᱤᱝᱞᱤᱥ ᱛᱮᱫᱚ ᱯᱷᱤᱥ, ᱴᱨᱮᱱᱰᱤᱝ ᱨᱮ ᱛᱟᱦᱮᱱ ᱜᱮᱭᱟ ᱴᱷᱟᱹᱨᱠᱤ ᱠᱚᱣᱟᱜ ᱞᱤᱯ ᱠᱤᱥ᱾ ᱡᱩᱫᱤ ᱟᱢ ᱫᱚ ᱠᱩᱲᱤ ᱜᱤᱫᱽᱨᱟᱹ ᱡᱚᱱᱚᱢ ᱠᱟᱱᱟ, ᱛᱟᱦᱚᱞᱮ ᱟᱢ ᱫᱚ ᱤᱱᱥᱴᱟᱜᱨᱟᱢ ᱨᱮᱢ ᱨᱟᱡᱽ ᱫᱟᱲᱮᱭᱟᱜᱼᱟ, ᱠᱤᱱᱛᱩ ᱛᱚᱵᱮ ᱠᱤᱪᱷᱩ ᱥᱟᱢᱟᱱᱱᱚ ᱤᱱᱥᱴᱟᱜᱨᱟᱢ ᱨᱮᱭᱟᱜ ᱨᱩᱞᱥ ᱢᱟᱱᱟᱣ ᱦᱩᱭᱩᱜ ᱛᱟᱢᱟ᱾ বলেন কি? ᱱᱚᱜᱼᱚᱭ ᱡᱮᱢᱚᱱ ᱰᱷᱤᱞᱟᱹ ᱰᱷᱟᱞᱟ ᱟᱝᱜᱽᱨᱚᱵ ᱦᱚᱨᱚᱜ ᱦᱩᱭᱩᱜ ᱛᱟᱢᱟ, ᱠᱷᱟᱴᱚ ᱠᱷᱟᱴᱚ ᱟᱝᱜᱽᱨᱚᱵ ᱦᱩᱭᱩᱜ ᱛᱟᱢᱟ, ᱢᱟᱱᱮ ᱵᱷᱤᱛᱤᱨ ᱨᱮᱭᱟᱜ ᱥᱟᱢᱟᱱ ᱠᱚ ᱩᱫᱩᱜ ᱦᱩᱭᱩᱜ ᱛᱟᱢᱟ, ᱛᱚᱵᱮ ᱜᱮ ᱟᱢ ᱤᱱᱥᱴᱟᱜᱨᱟᱢ ᱨᱮᱢ ᱨᱟᱡᱽ ᱫᱟᱲᱮᱭᱟᱜᱼᱟ᱾ কি যাতা বলছেন আপনি? ᱡᱩᱫᱤ ᱟᱢ ᱫᱚᱢ ᱢᱮᱱᱫᱟ ᱡᱮ ᱰᱷᱟᱠᱟ ᱰᱷᱟᱹᱠᱤ ᱟᱝᱜᱽᱨᱚᱵ ᱦᱚᱨᱚᱜ ᱠᱟᱛᱮ ᱤᱱᱥᱴᱟᱜᱨᱟᱢ ᱨᱮ ᱨᱤᱞᱥ ᱤᱧ ᱵᱮᱱᱟᱣᱟ, ᱛᱟᱦᱚᱞᱮ ᱟᱢ ᱫᱚ ᱚᱠᱚᱭ ᱵᱟᱝ ᱠᱚ ᱧᱮᱞ ᱢᱮᱭᱟ᱾ কেন? ᱱᱩᱠᱩ ᱞᱮᱠᱟ ᱵᱷᱤᱰᱤᱭᱳ ᱨᱮ ᱟᱢᱟᱜ ᱴᱮᱞᱮᱱᱴ ᱩᱫᱩᱜ ᱛᱟᱢ ᱵᱷᱤᱛᱨᱤ ᱨᱮᱭᱟᱜ, ᱛᱚᱵᱮ ᱜᱮ ᱟᱢ ᱫᱚ ᱵᱷᱟᱭᱨᱟᱞᱚᱜᱼᱟ᱾ সত্যি? 100% সত্যি। ᱟᱨ ᱡᱩᱫᱤ ᱟᱢ ᱫᱚᱢ ᱠᱚᱲᱟ ᱡᱚᱱᱚᱢ ᱠᱟᱱᱟ, ᱛᱟᱦᱚᱞᱮ ᱟᱢᱟᱜ ᱵᱷᱤᱰᱤᱭᱳ ᱫᱚ ᱡᱚᱱᱚᱢ ᱨᱮᱦᱚᱸ ᱵᱟᱝ ᱵᱷᱟᱭᱨᱟᱞᱚᱜ ᱛᱟᱢᱟ᱾ আমি বিশ্বাস করি না। ᱠᱤᱱᱛᱩ ᱦᱮᱸ, ᱟᱢᱨᱮᱱ ᱡᱩᱫᱤ ᱜᱟᱨᱞᱯᱷᱨᱮᱱᱰ ᱮ ᱛᱟᱦᱮᱱᱟ, ᱛᱟᱦᱚᱞᱮ ᱟᱢ ᱫᱚᱢ ᱵᱷᱟᱭᱨᱟᱞ ᱫᱟᱲᱮᱭᱟᱜᱼᱟ᱾ বলেন কি? ᱡᱩᱫᱤ ᱟᱢᱨᱮᱱ ᱜᱟᱨᱞᱯᱷᱨᱮᱱᱰ ᱦᱮᱱᱟᱭ ᱛᱟᱢᱟ, ᱛᱟᱦᱚᱞᱮ ᱯᱨᱚᱛᱷᱚᱢ ᱫᱚ ᱜᱟᱡᱟᱲ ᱪᱟᱞᱟᱜ ᱵᱮᱱ᱾ ᱡᱩᱫᱤ ᱚᱲᱟᱜ ᱨᱮ ᱵᱷᱤᱰᱤᱭᱳᱢ ᱵᱮᱱᱟᱣᱟ, ᱛᱟᱦᱚᱞᱮ ᱵᱷᱤᱰᱤᱭᱳ ᱫᱚ ᱵᱟᱝ ᱵᱷᱟᱭᱨᱟᱞᱚᱜ ᱛᱟᱢᱟ᱾ ᱜᱟᱡᱟᱲ ᱨᱮᱢ ᱡᱩᱛᱟ, ᱚᱸᱰᱮ ᱪᱟᱞᱟᱣ ᱠᱟᱛᱮᱢ ᱪᱩᱢᱢᱟ ᱪᱟᱴᱤᱭᱟ, ᱛᱚᱵᱮ ᱟᱹᱱᱤᱡ ᱜᱮ ᱵᱷᱤᱰᱤᱭᱳ ᱵᱷᱟᱭᱨᱟᱞᱚᱜ ᱛᱟᱢᱟ᱾ ᱣᱟᱣ! ᱜᱟᱡᱟᱲ ᱨᱮ ᱪᱟᱞᱟᱣ ᱠᱟᱛᱮ ᱪᱩᱢᱢᱟ ᱪᱟᱴᱤ ᱨᱮᱭᱟᱜ ᱵᱷᱤᱰᱤᱭᱳᱢ ᱵᱮᱱᱟᱣ ᱞᱮᱠᱷᱟᱱ ᱵᱮᱥᱤ ᱵᱮᱥᱤ ᱵᱷᱤᱭᱩᱥ ᱮᱢ ᱧᱟᱢᱟ, ᱠᱟᱨᱚᱱ ᱱᱚᱣᱟ ᱠᱚᱜᱮ ᱫᱚ ᱴᱨᱮᱱᱰᱤᱝ ᱨᱮ ᱪᱟᱹᱞᱩᱜ ᱠᱟᱱᱟ᱾ ᱟᱢ ᱡᱩᱫᱤ ᱱᱚᱨᱢᱟᱞ ᱵᱷᱤᱰᱤᱭᱳᱢ ᱵᱮᱱᱟᱣᱟ, ᱛᱟᱦᱚᱞᱮ ᱚᱠᱚᱭ ᱵᱟᱭ ᱧᱮᱞ ᱛᱟᱢᱟ, ᱠᱤᱱᱛᱩ ᱪᱩᱢᱢᱟ ᱪᱟᱴᱤ ᱡᱩᱫᱤ ᱵᱷᱤᱰᱤᱭᱳᱢ ᱡᱩᱛ ᱠᱮᱫᱟ, ᱛᱟᱦᱚᱞᱮ ᱟᱢᱟᱝ ᱵᱷᱤᱰᱤᱭᱳ 100% ᱵᱷᱟᱭᱨᱟᱞᱚᱜ ᱛᱟᱢᱟ᱾ ये बड़ी अच्छी बात कही आप। ᱮᱠᱷᱚᱱ ᱫᱚ ᱱᱚᱨᱢᱟᱞ ᱵᱷᱤᱰᱤᱭᱳ ᱫᱚ ᱚᱠᱚᱭ ᱵᱟᱝ ᱠᱚ ᱧᱮᱞ ᱮᱫᱟ, ᱮᱠᱷᱚᱱ ᱫᱚ ᱚᱥᱞᱤᱞ ᱵᱷᱤᱰᱤᱭᱳ ᱨᱮᱭᱟᱜ ᱡᱩᱜᱽ, ᱡᱚᱛᱚ ᱦᱚᱲ ᱚᱥᱞᱤᱞ ᱵᱷᱤᱰᱤᱭᱳ ᱠᱚ ᱧᱮᱞ ᱮᱫᱟ᱾ बात तो सही है। ᱞᱟᱡᱟ ᱥᱚᱨᱚᱢ ᱫᱮᱭᱟ ᱠᱟᱛᱮ ᱡᱩᱫᱤ ᱟᱢᱟᱜ ᱦᱚᱲᱢᱚ ᱨᱮᱭᱟᱜ ᱴᱮᱞᱮᱱᱴ ᱮᱢ ᱩᱫᱩᱜ ᱠᱮᱫᱟ, ᱟᱢᱟᱜ ᱡᱤᱱᱤᱥ ᱯᱚᱛᱨᱚᱢ ᱩᱫᱩᱜ ᱠᱮᱫᱟ, ᱛᱚᱵᱮ ᱜᱮ ᱤᱱᱥᱴᱟᱜᱨᱟᱢ ᱨᱮᱢ ᱨᱤᱞ ᱥᱴᱟᱨ ᱫᱟᱲᱮᱭᱟᱜᱼᱟ, ᱟᱨ ᱵᱟᱠᱷᱟᱡ ᱫᱚ ᱵᱟᱝ᱾ কি আশ্চর্য কথা! ᱟᱨ ᱡᱩᱫᱤ ᱠᱷᱟᱴᱚ ᱟᱝᱜᱽᱨᱚᱵ ᱵᱟᱹᱱᱩᱜ ᱛᱟᱢᱟ, ᱛᱟᱦᱚᱞᱮ ᱱᱩᱭ ᱞᱮᱠᱟ ᱜᱮ ᱟᱝᱜᱽᱨᱚᱵ ᱜᱩᱴᱭᱟᱹᱢ ᱠᱟᱛᱮ ᱮᱱᱮᱡ ᱫᱟᱲᱮᱭᱟᱜᱼᱟ, ᱡᱮᱢᱚᱱ ᱵᱷᱤᱛᱤᱨ ᱨᱮᱭᱟᱜ ᱥᱟᱢᱟᱱ ᱧᱮᱞᱚᱜ ᱛᱟᱢ, ᱛᱚᱵᱮ ᱠᱷᱟᱡ ᱦᱚᱸ ᱟᱨᱚ ᱵᱷᱟᱞᱚ ᱵᱷᱟᱞᱚ ᱵᱷᱤᱭᱩᱡᱽ ᱮᱢ ᱧᱟᱢᱟ᱾ ᱟᱨ ᱴᱨᱮᱱᱰᱤᱝ ᱨᱮᱢ ᱛᱟᱦᱮᱱᱟ, ᱟᱨᱮᱢ ᱵᱷᱟᱭᱨᱟᱞᱚᱜ ᱜᱮ, ᱡᱚᱛᱚ ᱦᱚᱲ ᱟᱢᱟᱜ ᱵᱷᱤᱰᱤᱭᱳ ᱠᱚ ᱧᱮᱞᱟ᱾ ᱟᱨ ᱚᱱᱟ ᱠᱚᱫᱚ ᱡᱩᱫᱤᱢ ᱞᱟᱡᱟᱜ ᱠᱟᱱᱟ, ᱛᱟᱦᱚᱞᱮ ᱢᱤᱫᱴᱮᱡ ᱥᱚᱦᱚᱡ ᱩᱯᱟᱭᱤᱧ ᱞᱟᱹᱭᱟᱢ ᱠᱟᱱᱟ, ᱪᱤᱠᱟᱛᱮ ᱟᱢ ᱤᱭᱩᱴᱩᱵᱽ ᱵᱟᱝᱠᱷᱟᱱ ᱤᱱᱥᱴᱟᱜᱨᱟᱢ ᱨᱮ ᱵᱷᱟᱞᱮ ᱵᱷᱤᱭᱩᱡᱽ ᱮᱢ ᱧᱟᱢᱟ᱾ ᱛᱟᱭ? ᱟᱢᱟᱜ ᱯᱟᱭᱨᱟᱜ ᱵᱷᱤᱰᱤᱭᱳ ᱟᱯᱞᱳᱰ ᱛᱟᱢ᱾ ᱯᱟᱭᱨᱟᱜ ᱢᱟᱱᱮ ᱡᱟᱦᱟᱸᱭ ᱢᱮᱛᱟᱜ ᱠᱚ ᱩᱢᱩᱜ, ᱟᱢ ᱩᱢᱩᱜ ᱵᱷᱤᱰᱤᱭᱳ ᱟᱯᱞᱳᱰ ᱛᱟᱢ᱾ ये क्या क्या बोलছেন আপনি? ᱟᱢ ᱪᱮᱫ ᱞᱮᱠᱟᱢ ᱩᱢᱩᱜ ᱠᱟᱱᱟ, ᱚᱱᱟᱜᱮ ᱯᱷᱳᱱ ᱨᱮ ᱨᱮᱠᱚᱨᱰᱤᱝ ᱢᱮ ᱟᱨ ᱚᱱᱟ ᱵᱷᱤᱰᱤᱭᱳ ᱜᱮ ᱤᱭᱩᱴᱩᱵᱽ ᱵᱟᱝᱠᱷᱟᱱ ᱤᱱᱥᱴᱟᱜᱨᱟᱢ ᱨᱮ ᱯᱳᱥᱴ ᱢᱮ, ᱛᱟᱨᱯᱚᱨᱮᱢ ᱧᱮᱞᱟ ᱵᱷᱤᱭᱩᱡᱽ ᱨᱮᱭᱟᱜ ᱵᱟᱨᱤᱥ᱾ पैसा ही पैसा होगा। ᱡᱮᱢᱚᱱ ᱱᱩᱭ ᱫᱤᱫᱤ ᱩᱫᱩᱜ ᱫᱟ ᱟᱭᱟᱜ ᱯᱟᱭᱨᱟᱜ ᱨᱮ, I mean ᱩᱢᱩᱜ ᱨᱮᱭᱟᱜ ᱵᱷᱤᱰᱤᱭᱳ᱾ ᱛᱚ ᱪᱚᱞᱚ ᱵᱚᱱ ᱧᱮᱞ ᱞᱮᱜᱮ ᱪᱮᱫ ᱞᱮᱠᱟᱭ ᱩᱢᱩᱜ ᱠᱟᱱᱟ᱾ This is not fair. ᱩᱫᱩᱜ ᱨᱮᱭᱟᱜ ᱠᱟᱛᱷᱟ ᱛᱟᱦᱮᱸ ᱠᱟᱱᱟ ᱟᱢᱟᱜ ᱵᱷᱤᱛᱨᱤ ᱨᱮᱭᱟᱜ ᱡᱚᱛᱚ ᱠᱤᱪᱷᱩ ᱥᱟᱢᱟᱱ, ᱠᱤᱱᱛᱩ ᱟᱢ ᱫᱚ ᱱᱤᱛᱚᱜ ᱟᱝᱨᱚᱵ ᱫᱚᱢ ᱛᱩᱫ ᱮᱫᱟ, ᱠᱤᱱᱛᱩ ᱵᱷᱤᱛᱨᱤ ᱨᱮ ᱠᱟᱹᱴᱤᱡ ᱜᱤᱫᱽᱨᱟᱹ ᱟᱝᱨᱚᱵ ᱮᱢ ᱦᱚᱨᱚᱜ ᱠᱟᱫᱟ᱾ ऐसे कैसे चलेगा? ᱟᱞᱮ ᱥᱚᱸᱜᱮᱢ ᱫᱷᱳᱠᱟᱣ ᱠᱟᱫᱟ ᱟᱢ ᱫᱚ᱾ আহারে, চোখের পানিতে বোকটা ভাইসা যায়। ᱟᱞᱮ ᱟᱢᱟᱜ ᱥᱟᱢᱟᱱ ᱧᱮᱞ ᱞᱟᱹᱜᱤᱫ ᱜᱮ ᱵᱷᱤᱰᱤᱭᱳ ᱨᱮᱞᱮ ᱠᱞᱤᱠ ᱠᱟᱜ, ᱠᱤᱱᱛᱩ ᱱᱤᱛᱚᱜ ᱚᱱᱱᱚ ᱠᱤᱪᱷᱩ ᱜᱮᱢ ᱩᱫᱩᱜ ᱮᱫ᱾ ᱵᱷᱤᱰᱤᱭᱳ ᱨᱮ ᱮᱴᱟᱜ ᱮᱢ ᱩᱫᱩᱜ ᱠᱟᱫᱟ, ᱟᱨ ᱵᱷᱤᱰᱤᱭᱳ ᱨᱮ ᱛᱷᱟᱢᱵᱮ ᱨᱮ ᱮᱴᱟᱜ ᱮᱢ ᱩᱫᱩᱜ ᱠᱟᱫᱟ, ᱟᱨ ᱵᱷᱤᱰᱤᱭᱳ ᱨᱮ ᱮᱴᱟᱜ ᱮᱢ ᱩᱫᱩᱜ ᱮᱫᱟ᱾ This is not fair. ᱟᱢ ᱫᱚᱢ ᱮᱲᱮ ᱟᱠᱟᱫ ᱞᱮᱭᱟ᱾ ᱵᱷᱤᱰᱤᱭᱳ ᱨᱮ ᱰᱤᱥᱞᱟᱭᱤᱠ ᱤᱧ ᱮᱢᱟᱢᱟ, ᱧᱮᱞ ᱢᱮ᱾ বলেন কি? ᱪᱷᱤ ᱵᱟᱵᱟ ᱪᱷᱤ, ᱵᱷᱟᱭᱨᱟᱞ ᱞᱟᱹᱜᱤᱫ ᱛᱤᱱᱟᱹᱜ ᱠᱤᱪᱷᱩ ᱠᱚ ᱠᱚᱨᱟᱣ ᱫᱟᱲᱮᱭᱟᱜ ᱠᱟᱱᱟ᱾ ᱢᱟᱥᱮ ᱚᱱᱟ ᱩᱢᱩᱜ ᱵᱷᱤᱰᱤᱭᱳ ᱠᱚ ᱠᱚᱨᱟᱣᱮᱫ, ᱪᱷᱤ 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 ᱪᱷᱤ᱾ ᱞᱟᱡᱟᱜ ᱯᱮ ᱛᱷᱚᱲᱟ ᱜᱟᱱ ᱫᱚ᱾ ᱮᱴᱟᱜ ᱵᱷᱤᱰᱤᱭᱳ ᱠᱚᱨᱟᱣ ᱯᱮ, ᱨᱟᱱᱱᱟ ᱵᱟᱱᱱᱟ ᱦᱮᱱᱟᱜᱼᱟ, ᱵᱷᱞᱚᱜ ᱦᱮᱱᱟᱜᱼᱟ, ᱚᱱᱟ ᱠᱚ ᱠᱚᱨᱟᱣ ᱯᱮ᱾ ᱥᱮ ᱟᱫᱚ ᱵᱟᱝ, ᱪᱷᱤ, ᱚᱱᱠᱟ ᱩᱢᱩᱜ ᱵᱷᱤᱰᱤᱭᱳ ᱯᱮ ᱠᱚᱨᱟᱣ ᱮᱫᱟ᱾ ᱚᱱᱟ ᱪᱩᱞᱞᱩ ᱵᱷᱟᱨ ᱯᱟᱱᱤ ᱦᱟᱛᱟᱣ ᱯᱮ, ᱱᱚᱣᱟ ᱨᱮ ᱢᱤᱫᱴᱮᱡ ᱚᱱᱟ ᱮᱧᱡᱮᱞ ᱨᱮ ᱫᱟᱜ ᱦᱟᱛᱟᱣ ᱯᱮ, ᱚᱱᱟ ᱨᱮᱜᱮ ᱰᱩᱵᱩᱡ ᱜᱚᱡᱚᱜ ᱯᱮ᱾ ᱪᱷᱤ᱾ কথাটা ঠিকই বলেছেন। সম্পূর্ণ হয়। ᱟᱨᱮ, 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 ᱵᱩᱡᱩᱨ ᱱᱟ, ᱵᱩᱡᱩᱨ ᱱᱟ, ᱵᱩᱡᱩᱨ ᱱᱟ᱾ ᱚᱠᱚᱭ ᱢᱮᱱᱟᱜ ᱯᱮᱭᱟ, ᱚᱠᱚᱭ ᱢᱮᱱᱟᱜ ᱯᱮᱭᱟ? ᱵᱟᱹᱴᱤ ᱟᱹᱜᱩᱭ ᱯᱮᱭᱟ᱾ ᱯᱷᱟᱹᱛᱤᱭᱟᱹ ᱟᱹᱜᱩᱭ ᱯᱮ, ᱯᱷᱟᱹᱛᱤᱭᱟᱹ ᱟᱹᱜᱩᱭ ᱯᱮᱭᱟ᱾ ᱵᱩᱡᱩᱨ ᱱᱟ, ᱵᱩᱡᱩᱨ ᱱᱟ, ᱱᱚᱣᱟ ᱨᱮ, ᱱᱚᱣᱟ ᱨᱮ, ᱱᱚᱣᱟ ᱨᱮ ᱵᱩᱡᱩᱨᱚᱜ ᱢᱮ, ᱱᱚᱣᱟ ᱨᱮ, ᱱᱚᱣᱟ ᱨᱮ, ᱱᱚᱣᱟ ᱨᱮ᱾ ᱵᱟᱯᱨᱮ, ᱪᱮᱫ ᱞᱟᱹᱴᱩ ᱞᱟᱹᱴᱩ ᱛᱚᱣᱟ ᱛᱷᱩᱞᱤᱭᱟ᱾ ᱚᱛ ᱨᱮ ᱵᱩᱡᱩᱨ ᱞᱮᱱᱠᱷᱟᱱ ᱠᱷᱟᱱ ᱵᱚᱜᱚᱡ ᱩᱛᱟᱹᱨ ᱠᱚᱜᱼᱟ ᱩᱱᱟᱹᱜ ᱞᱟᱹᱴᱩ ᱞᱟᱹᱴᱩ ᱛᱷᱩᱞᱤ ᱫᱚ᱾ ᱵᱟᱯᱨᱮ᱾ ᱡᱟᱭ, ᱫᱚᱦᱚ ᱦᱚᱴᱚ ᱠᱟᱜ ᱜᱤᱧ ᱱᱚᱣᱟ᱾ बड़ा हरामी हो बेटा। ᱩᱱᱟᱹᱜ ᱜᱟᱱ ᱛᱚᱣᱟ, ᱛᱚᱣᱟ ᱛᱷᱩᱞᱤ ᱨᱮᱦᱚᱸ ᱵᱟᱝ ᱥᱟᱦᱚᱵ ᱠᱟᱱᱟ, ᱮᱠᱫᱚᱢ ᱛᱷᱩᱞᱤ ᱠᱚ ᱦᱚᱸ ᱩᱪᱷᱞᱟᱹ ᱩᱪᱷᱞᱟᱹ ᱩᱪᱷᱞᱟᱹᱜ ᱠᱟᱱᱟ ᱮᱠᱫᱚᱢ, ᱡᱮᱢᱚᱱ ᱱᱚᱜᱼᱚᱭ ᱧᱩᱨᱩ ᱜᱚᱫᱚᱜ, ᱱᱚᱜᱼᱚᱭ ᱧᱩᱨᱩ ᱜᱚᱫᱚᱜ᱾ ᱵᱟᱵᱨᱮ, ᱩᱱᱟᱹᱜ ᱞᱟᱹᱴᱩ ᱞᱟᱹᱴᱩ ᱛᱚᱣᱟ ᱫᱚ ᱯᱷᱟᱹᱛᱤᱭᱟᱹᱜ ᱵᱟᱢ ᱟᱹᱜᱩ ᱞᱮᱠᱷᱟᱱ ᱪᱮᱫ ᱨᱮᱢ ᱫᱚᱦᱚᱭᱟ? बात तो सही है। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱛᱮᱦᱮᱧᱟᱜ ᱵᱷᱤᱰᱤᱭᱳ ᱫᱚ ᱮᱱᱴᱟᱨᱴᱮᱱᱢᱮᱱᱴ ᱯᱟᱨᱯᱟᱥ ᱞᱟᱹᱜᱤᱫ ᱵᱮᱱᱟᱣ ᱦᱩᱭ ᱠᱟᱱᱟ, ᱚᱠᱚᱭ ᱜᱮ ᱥᱤᱨᱤᱭᱟᱥ ᱵᱷᱟᱵᱮ ᱟᱞᱚ ᱯᱮ ᱦᱟᱛᱟᱣᱟ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱᱮᱨ ᱡᱚᱱᱱᱚ ᱵᱟᱭ᱾ With